ᱡᱚᱦᱟᱨ ᱜᱮ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱷᱤᱰᱤᱭᱳ ᱠᱞᱤᱯ ᱨᱮᱯᱮ ᱧᱮᱞ ᱧᱟᱢᱮ ᱠᱟᱱᱟ ᱰᱟᱜᱟᱨ ᱴᱩᱰᱩ, ᱡᱟᱦᱟᱸᱭᱟᱜ ᱫᱚ ᱦᱚᱨᱚᱜ ᱪᱤᱱᱦᱟᱹ ᱦᱩᱭᱩᱜ ᱠᱟᱱᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱠᱮ ᱢᱟᱫᱷᱭᱚᱢ ᱛᱮᱵᱚᱱ ᱵᱟᱲᱟᱭᱟ ᱩᱱᱤᱭᱟᱜ ᱵᱟᱯᱞᱟ ᱛᱤᱥ ᱦᱩᱭᱩᱜᱼᱟ ᱟᱨ ᱚᱠᱚᱭ ᱥᱟᱶᱛᱮ ᱦᱩᱭᱩᱜ ᱠᱟᱱᱟ᱾ ᱥᱟᱱᱟᱢ ᱠᱷᱚᱱ ᱤᱱᱴᱟᱨᱮᱥᱴᱤᱝ ᱠᱟᱛᱷᱟ ᱫᱚ ᱱᱚᱣᱟ ᱠᱟᱱᱟ, ᱟᱭᱢᱟ ᱜᱟᱱ ᱦᱚᱲ ᱱᱚᱣᱟ ᱵᱟᱲᱟᱭ ᱥᱟᱱᱟᱭᱮᱫ ᱠᱚᱣᱟ ᱠᱤ ᱰᱟᱜᱟᱨ ᱴᱩᱰᱩ ᱤᱱ ᱢᱟᱨᱟᱝ ᱯᱷᱮᱢᱟᱥ ᱦᱤᱨᱳᱭᱤᱱ, ᱡᱟᱦᱟᱸ ᱫᱚ ᱢᱚᱡᱽ ᱢᱚᱡᱽ ᱥᱟᱱᱛᱷᱟᱞᱤ ᱨᱮᱱᱟᱜ ᱮᱞᱵᱟᱢ ᱵᱷᱤᱰᱤᱭᱳ, ᱢᱚᱡᱽ ᱢᱚᱡᱽ ᱥᱮᱨᱮᱧ ᱟᱨ ᱡᱟᱦᱟᱸ ᱫᱚ ᱚᱨᱠᱮᱥᱴᱨᱟ ᱯᱨᱳᱜᱨᱟᱢ ᱭᱟ ᱛᱚᱵᱚᱱ ᱢᱮᱱ ᱫᱟᱲᱮᱭᱟᱜᱼᱟ ᱞᱟᱭᱤᱵᱷ ᱥᱳ ᱠᱚᱨᱮ ᱟᱵᱚ ᱵᱚᱱ ᱧᱮᱞ ᱠᱟᱫᱮᱭᱟ, ᱥᱴᱮᱡᱽ ᱥᱳ ᱠᱚᱨᱮ ᱵᱚᱱ ᱧᱮᱞ ᱠᱟᱫᱮᱭᱟ᱾ ᱛᱚ ᱟᱠᱷᱤᱨ ᱱᱩᱭᱟᱜ ᱵᱟᱯᱞᱟ ᱚᱠᱚᱭ ᱥᱟᱶᱛᱮ ᱦᱩᱭᱩᱜ ᱠᱟᱱᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱥᱟᱱᱛᱷᱟᱞᱤ ᱦᱤᱨᱳᱭᱤᱱᱟᱜ ᱫᱚ ᱥᱮ ᱥᱟᱱᱛᱷᱟᱞᱤ ᱦᱤᱨᱳ ᱟᱨ ᱦᱤᱨᱳᱭᱤᱱᱟᱜ ᱫᱚ ᱵᱟᱨᱭᱟ ᱞᱟᱭᱤᱯᱷ ᱢᱮᱱᱟᱜᱼᱟ᱾ ᱢᱤᱫᱴᱮᱡ ᱫᱚ ᱦᱩᱭᱩᱜ ᱠᱟᱱᱟ ᱜᱟᱛᱮ ᱠᱚ ᱨᱤᱭᱮᱞ ᱞᱟᱭᱤᱯᱷ ᱟᱨ ᱢᱤᱫᱴᱮᱡ ᱫᱚ ᱦᱩᱭᱩᱜ ᱠᱟᱱᱟ ᱨᱤᱞ ᱞᱟᱭᱤᱯᱷ᱾ ᱨᱤᱞ ᱞᱟᱭᱤᱯᱷ ᱨᱮᱫᱚ ᱟᱵᱚ ᱟᱭᱢᱟ ᱠᱩᱪ ᱵᱚᱱ ᱧᱮᱞ ᱮᱫᱟ, ᱞᱮᱠᱤᱱ ᱩᱱᱠᱩᱣᱟᱜ ᱨᱤᱭᱮᱞ ᱞᱟᱭᱤᱯᱷ ᱫᱚ ᱠᱩᱪ ᱟᱞᱟᱜᱽ ᱜᱮ ᱛᱟᱦᱮᱱ ᱠᱟᱱᱟ᱾ ᱛᱚ ᱛᱤᱦᱤᱧ ᱡᱟᱦᱟᱸ ᱞᱟᱦᱟ ᱥᱮᱫ ᱡᱟᱦᱟᱸ ᱠᱞᱤᱯ ᱵᱚᱱ ᱧᱮᱞ ᱠᱮᱫᱟ, ᱪᱮᱫ ᱱᱚᱣᱟ ᱫᱚ ᱢᱤᱫᱴᱮᱡ ᱠᱚᱭ ᱢᱚᱛᱞᱚᱵ ᱨᱤᱞ ᱞᱟᱭᱤᱯᱷ ᱨᱮᱱᱟᱜ ᱠᱟᱱᱟ ᱥᱮ ᱠᱚᱭ ᱨᱤᱭᱮᱞ ᱞᱟᱭᱤᱯᱷ ᱨᱮᱱᱟᱜ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱦᱟᱸᱜ ᱱᱚᱣᱟ ᱵᱷᱤᱰᱤᱭᱳ ᱨᱮᱜᱮ᱾ ᱜᱟᱛᱮ ᱠᱚ, ᱛᱤᱦᱤᱧ ᱠᱷᱚᱱ ᱞᱟᱜᱽᱵᱷᱟᱜᱽ ᱢᱤᱫ ᱢᱟᱹᱦᱱᱟᱹ ᱞᱟᱦᱟᱨᱮ ᱢᱤᱫᱴᱮᱡ ᱵᱷᱤᱰᱤᱭᱳ ᱨᱮᱵᱚᱱ ᱧᱮᱞ ᱞᱮᱫᱮᱭᱟ ᱠᱤ ᱰᱟᱜᱚᱨ ᱴᱩᱰᱩᱣᱟᱜ ᱫᱚ ᱡᱟᱦᱟᱸ ᱦᱩᱭᱩᱜ ᱠᱟᱱᱟ ᱚᱱᱟ ᱥᱟᱨ ᱥᱟᱹᱜᱩᱱ ᱦᱩᱭᱩᱜ ᱠᱟᱱ ᱛᱟᱦᱮᱱᱟ, ᱡᱟᱦᱟᱸ ᱫᱚ ᱟᱭᱢᱟ ᱜᱟᱱ ᱯᱮᱲᱟ ᱠᱚ ᱥᱮᱴᱮᱨ ᱠᱟᱱ ᱛᱟᱦᱮᱱᱟ᱾ ᱟᱨ ᱚᱸᱰᱮ ᱡᱟᱦᱟᱸ ᱰᱟᱜᱚᱨ ᱴᱩᱰᱩ ᱚᱲᱟᱜ ᱨᱮᱱ ᱟᱡ ᱵᱟᱵᱟᱭ ᱛᱟᱦᱮᱸ ᱞᱮᱱᱟ ᱥᱮ ᱡᱟᱦᱟᱸ ᱟᱥᱯᱟᱥ ᱨᱮᱱ ᱠᱚ ᱛᱟᱦᱮᱸ ᱞᱮᱱᱟ, ᱟᱭᱢᱟ ᱜᱟᱱ ᱦᱚᱲ ᱠᱚ ᱡᱟᱨᱣᱟ ᱟᱠᱟᱱ ᱛᱟᱦᱮᱱᱟ᱾ ᱟᱨ ᱩᱱᱠᱩ ᱯᱮᱲᱟ ᱠᱚ ᱫᱟᱨᱟᱢ ᱠᱮᱫ ᱠᱚᱣᱟ, ᱟᱹᱰᱤ ᱢᱚᱡᱽ ᱩᱱᱠᱩ ᱢᱚᱛᱞᱚᱵ ᱱᱟᱥᱛᱟ ᱠᱚᱠᱚ ᱮᱢᱟᱜ ᱠᱚᱣᱟ, ᱫᱟᱠᱟ ᱡᱚᱢ ᱠᱚ ᱟᱵᱚ ᱵᱚᱱ ᱧᱮᱞ ᱞᱮᱫ ᱠᱚᱣᱟ᱾ ᱞᱮᱠᱤᱱ ᱟᱭᱢᱟ ᱜᱟᱱ ᱦᱚᱲ ᱫᱚᱠᱚ ᱢᱮᱱᱮᱫ ᱛᱟᱦᱮᱱᱟ ᱱᱚᱣᱟ ᱫᱚ ᱢᱤᱫᱴᱮᱡ ᱮᱞᱵᱟᱢ ᱵᱷᱤᱰᱤᱭᱳ ᱠᱟᱱᱟ ᱥᱮ ᱥᱩᱴᱤᱝ ᱵᱷᱤᱰᱤᱭᱳ ᱠᱟᱱᱟ, ᱠᱚᱭ ᱯᱷᱤᱞᱢ ᱨᱮᱱᱟᱜ ᱵᱷᱤᱰᱤᱭᱳ ᱠᱟᱱᱟ᱾ ᱞᱮᱠᱤᱱ ᱜᱟᱛᱮ ᱠᱚ, ᱯᱷᱤᱞᱢ ᱨᱮᱱᱟᱜ ᱵᱷᱤᱰᱤᱭᱳ ᱞᱮᱠᱟ ᱫᱚ ᱟᱵᱚ ᱵᱟᱵᱚᱱ ᱵᱩᱡᱷᱟᱹᱣ ᱞᱮᱫᱟ᱾ ᱯᱷᱤᱞᱢ ᱨᱮᱱᱟᱜ ᱩᱱᱟᱹᱜ ᱡᱟᱹᱥᱛᱤ ᱠᱞᱤᱯ ᱫᱚ ᱟᱵᱚ ᱵᱟᱵᱚᱱ ᱦᱟᱛᱟᱣ ᱫᱟᱲᱮᱭᱟᱜᱼᱟ᱾ ᱡᱟᱦᱟᱸ ᱛᱤᱱ ᱢᱟᱨᱟᱝ ᱤᱭᱩᱴᱩᱵᱟᱨ ᱠᱟᱱ ᱜᱮᱵᱚᱱ, ᱡᱟᱦᱟᱸ ᱯᱷᱤᱞᱢ ᱵᱮᱱᱟᱜ ᱠᱟᱱᱟ, ᱚᱱᱟ ᱨᱮᱱᱟᱜ ᱩᱱᱟᱹᱜ ᱡᱟᱹᱥᱛᱤ ᱠᱞᱤᱯ ᱫᱚ, ᱩᱱᱟᱹᱜ ᱜᱟᱱ ᱠᱞᱤᱯ ᱫᱚ ᱵᱟᱵᱚᱱ ᱤᱭᱩᱡᱽ ᱫᱟᱲᱮᱭᱟᱜᱼᱟ᱾ ᱪᱮᱫᱟᱜ ᱥᱮ ᱩᱱᱠᱩ ᱦᱚᱸ ᱵᱟᱠᱚ ᱥᱩᱴ ᱦᱚᱪᱚ ᱵᱚᱱᱟ ᱩᱱᱟᱹᱜ ᱜᱟᱱ ᱠᱞᱤᱯ ᱫᱚ᱾ ᱞᱮᱠᱤᱱ ᱱᱚᱣᱟ ᱫᱚ ᱯᱩᱨᱟᱹ ᱟᱭᱢᱟ A to Z ᱵᱚᱱ ᱟᱵᱚ ᱵᱚᱱ ᱧᱮᱞ ᱞᱮᱫᱟ᱾ ᱤᱥᱠᱟ ᱢᱚᱛᱞᱚᱵ ᱱᱚᱣᱟ ᱫᱚ ᱵᱟᱯᱞᱟ ᱨᱮᱱᱟᱜ ᱥᱟᱨ ᱥᱟᱹᱜᱩᱱ ᱨᱮᱱᱟᱜ ᱢᱤᱫᱴᱮᱡ ᱵᱷᱤᱰᱤᱭᱳ ᱜᱮ ᱛᱟᱦᱮᱸ ᱞᱮᱱᱟ, ᱡᱟᱦᱟᱸ ᱫᱚ ᱰᱟᱜᱟᱨ ᱴᱩᱰᱩ, ᱡᱟᱦᱟᱸ ᱫᱚ ᱥᱟᱱᱛᱷᱟᱞᱤ ᱨᱮᱱ ᱢᱤᱫᱴᱮᱡ ᱟᱹᱰᱤ ᱜᱮ ᱯᱷᱮᱢᱟᱥ ᱦᱤᱨᱳᱭᱤᱱ ᱠᱟᱱᱟ, ᱩᱱᱤᱭᱟᱜ ᱛᱟᱦᱮᱸ ᱞᱮᱱᱟ᱾ ᱞᱮᱠᱤᱱ ᱜᱟᱛᱮ ᱠᱚ, ᱱᱤᱛᱚᱜ ᱫᱚ ᱢᱤᱫᱴᱮᱡ ᱚᱱᱠᱟᱱᱟᱜ ᱵᱷᱤᱰᱤᱭᱳ ᱦᱤᱡᱩᱜ ᱠᱟᱱᱟ, ᱡᱟᱦᱟᱸ ᱨᱮᱵᱚᱱ ᱧᱮᱞ ᱧᱟᱢ ᱠᱟᱱᱟ ᱰᱟᱜᱟᱨ ᱴᱩᱰᱩᱣᱟᱜ ᱦᱚᱨᱚᱜ ᱪᱤᱱᱦᱟᱹ ᱦᱩᱭᱩᱜ ᱠᱟᱱᱟ᱾ ᱟᱭᱢᱟ ᱜᱟᱱ ᱦᱚᱲ ᱫᱚ ᱦᱟᱸᱜ ᱱᱚᱣᱟ ᱦᱚᱸᱯᱮ ᱢᱮᱱᱟ, ᱱᱚᱣᱟ ᱦᱚᱸ ᱮᱞᱵᱟᱢ ᱵᱷᱤᱰᱤᱭᱳ ᱠᱟᱱᱟ ᱥᱮ ᱠᱚᱭ ᱯᱷᱤᱞᱢ ᱥᱩᱴᱤᱝ ᱵᱷᱤᱰᱤᱭᱳ ᱠᱟᱱᱟ᱾ ᱵᱟᱝ, ᱱᱚᱣᱟ ᱫᱚ ᱨᱤᱭᱮᱞ ᱵᱷᱤᱰᱤᱭᱳ ᱠᱟᱱ ᱛᱟᱵᱚᱱᱟ ᱭᱟᱨ᱾ ᱪᱮᱫᱟᱜ ᱵᱟᱯᱮ ᱵᱤᱥᱣᱟᱹᱥᱚᱜ ᱠᱟᱱᱟ? ᱵᱟᱯᱞᱟ ᱫᱚ ᱢᱤᱫᱴᱮᱡ ᱡᱤᱵᱚᱱ ᱨᱮᱱᱟᱜ ᱚᱱᱠᱟᱱᱟᱜ ᱦᱤᱥᱥᱟ ᱠᱟᱱᱟ, ᱡᱟᱦᱟᱸ ᱫᱚ ᱦᱟᱨᱮᱠ ᱦᱚᱲ ᱢᱤᱫ ᱫᱤᱱ ᱵᱟᱝ ᱢᱤᱫ ᱫᱤᱱ ᱱᱚᱣᱟ ᱫᱚ ᱟᱵᱚ ᱱᱤᱵᱷᱟᱣ ᱦᱩᱭᱩᱜ ᱛᱟᱵᱚᱱ ᱜᱮᱭᱟ, ᱢᱤᱫ ᱫᱤᱱ ᱵᱟᱝ ᱢᱤᱫ ᱫᱤᱱ ᱵᱟᱯᱞᱟ ᱦᱩᱭᱩᱜ ᱛᱟᱵᱚᱱ ᱜᱮᱭᱟ᱾ ᱪᱮᱫᱟᱜ ᱥᱮ ᱦᱟᱨᱮᱠ ᱞᱟᱲᱠᱟᱣᱟᱜ, ᱦᱟᱨ ᱮᱠ ᱤᱱᱥᱟᱱᱟᱜ ᱢᱤᱫᱴᱮᱡ ᱪᱟᱦᱟᱛ ᱠᱟᱱᱟ ᱠᱤ ᱤᱧ ᱨᱮᱱ ᱵᱟᱹᱦᱩᱭ ᱛᱟᱦᱮᱱ ᱢᱟ, ᱟᱨ ᱦᱟᱨ ᱮᱠ ᱡᱟᱦᱟᱸ ᱞᱟᱲᱠᱤ ᱢᱮᱱᱟᱜ ᱠᱚᱣᱟ, ᱩᱱᱠᱩ ᱦᱚᱸ ᱢᱤᱫᱴᱮᱡ ᱪᱟᱦᱟᱛ ᱛᱟᱦᱮᱱ ᱠᱟᱱᱟ, ᱤᱧ ᱨᱮᱱ ᱢᱤᱫᱴᱮᱡ ᱡᱟᱶᱟᱭ ᱛᱟᱦᱮᱱ ᱢᱟ᱾ ᱪᱮᱫᱟᱜ ᱥᱮ ᱜᱟᱛᱮ ᱠᱚ, ᱱᱚᱣᱟ ᱡᱤᱵᱚᱱ ᱫᱚ ᱟᱜᱟᱨ ᱞᱟᱭᱤᱯᱷ ᱯᱟᱨᱴᱱᱟᱨ ᱠᱮ ᱵᱤᱱᱟ ᱫᱚ ᱟᱫᱷᱩᱨᱟ ᱜᱮᱭᱟ᱾ ᱪᱟᱦᱮ ᱟᱢ ᱫᱚ ᱡᱟᱦᱟᱸ ᱛᱤᱱᱟᱹᱜ ᱟᱢᱟᱜ ᱞᱟᱭᱤᱯᱷ ᱨᱮ ᱡᱟᱦᱟᱸ ᱛᱤᱱᱟᱹᱜ ᱫᱷᱚᱱ ᱫᱚᱞᱚᱛ, ᱯᱚᱭᱥᱟ ᱠᱟᱹᱣᱰᱤ, ᱠᱟᱨ ᱛᱷᱟᱨ ᱡᱟᱦᱟᱱᱟᱜ ᱜᱮ ᱢᱮᱱᱟᱜ ᱛᱟᱢ, ᱞᱮᱠᱤᱱ ᱞᱟᱭᱤᱯᱷ ᱯᱟᱨᱴᱱᱟᱨ ᱵᱚᱦᱚᱛ ᱤᱢᱯᱚᱨᱴᱮᱱᱴ ᱜᱮᱭᱟ ᱟᱨ ᱡᱟᱹᱨᱩᱨᱤ ᱜᱮᱭᱟ᱾ ᱦᱟᱞᱟᱸᱠᱤ ᱡᱟᱦᱟᱸᱭ ᱠᱚᱨᱮ ᱞᱟᱭᱤᱯᱷ ᱯᱟᱨᱴᱱᱟᱨ ᱫᱚ ᱟᱵᱚ ᱡᱚᱞᱫᱤ ᱵᱚᱱ ᱧᱟᱢᱮᱫ ᱠᱚᱣᱟ, ᱡᱟᱦᱟᱸᱭ ᱠᱚᱫᱚ ᱟᱹᱰᱤ ᱞᱮᱴ ᱛᱮᱵᱚᱱ ᱧᱟᱢᱮᱫ ᱠᱚᱣᱟ, ᱡᱟᱦᱟᱸᱭ ᱠᱚᱫᱚ ᱟᱵᱚᱣᱟᱜ ᱞᱟᱭᱤᱯᱷ ᱵᱚᱱ ᱥᱮᱴᱮᱞ ᱞᱟᱦᱟᱭᱮᱫᱟ, ᱡᱟᱦᱟᱸᱭ ᱠᱚᱫᱚ ᱧᱟᱢ ᱠᱟᱛᱮ ᱵᱟᱫ ᱞᱟᱭᱤᱯᱷ ᱵᱚᱱ ᱥᱮᱴᱮᱞ ᱮᱫᱟ, ᱥᱮ ᱟᱭᱢᱟ ᱞᱮᱠᱟᱱᱟᱜ ᱵᱟᱛ ᱢᱮᱱᱟᱜᱼᱟ ᱜᱟᱛᱮ ᱠᱚ, ᱡᱟᱦᱟᱸ ᱫᱚ ᱥᱟᱱᱟᱢ ᱦᱚᱲ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱪᱤᱡᱮ ᱵᱷᱮᱨᱤᱭᱮᱫᱟ᱾ ᱢᱤᱫ ᱵᱟᱨ ᱦᱚᱲ ᱫᱚ ᱪᱮᱫ ᱦᱩᱭᱩᱜ ᱠᱟᱱᱟ ᱠᱤ ᱡᱮᱭᱥᱮ ᱜᱮ ᱥᱠᱩᱞ ᱮ ᱯᱚᱦᱚᱸᱪᱟᱣᱱᱟ, ᱚᱸᱰᱮ ᱠᱷᱚᱱ ᱜᱮ ᱩᱱᱤᱭᱟᱜ ᱢᱚᱛᱞᱚᱵ ᱥᱤᱥᱴᱮᱢ ᱥᱩᱨᱩᱭᱮᱱ ᱛᱟᱭᱟ, ᱚᱸᱰᱮ ᱠᱷᱚᱱ ᱜᱮ ᱩᱱᱤ ᱧᱟᱢ ᱠᱮᱫᱮᱭᱟ ᱟᱡ ᱨᱮᱱ ᱞᱟᱭᱤᱯᱷ ᱯᱟᱨᱴᱱᱟᱨ, ᱟᱨ ᱩᱱᱠᱤᱱ ᱯᱩᱨᱟᱹ ᱢᱚᱛᱞᱚᱵ ᱡᱟᱦᱟᱸ 10-12 ᱥᱟᱞ ᱩᱱᱠᱤᱱ ᱢᱤᱫᱴᱮᱡ ᱥᱠᱩᱞ ᱠᱤᱱ ᱯᱟᱲᱦᱟᱣᱱᱟ, ᱠᱚᱞᱮᱡᱽ ᱠᱤᱱ ᱯᱟᱲᱦᱟᱣᱱᱟ, ᱯᱷᱤᱨ ᱛᱮᱠᱤᱱ ᱵᱟᱯᱞᱟᱜ ᱠᱟᱱᱟ ᱟᱨ ᱯᱷᱤᱨ ᱛᱮ ᱢᱤᱫᱴᱮᱡ ᱥᱟᱠᱥᱮᱥᱯᱷᱩᱞ ᱞᱟᱭᱤᱯᱷ ᱩᱱᱠᱤᱱᱟᱜ ᱛᱟᱦᱮᱱ ᱠᱟᱱᱟ᱾ ᱟᱹᱰᱤ ᱱᱟᱯᱟᱭ ᱠᱟᱛᱷᱟ ᱵᱩᱡᱷᱟᱹᱜ ᱠᱟᱱᱟ᱾ ᱞᱮᱠᱤᱱ ᱠᱩᱪ ᱦᱚᱲ ᱢᱮᱱᱟᱜ ᱠᱚᱣᱟ ᱡᱟᱦᱟᱸ ᱫᱚ ᱥᱤᱨᱯ ᱥᱠᱩᱞ ᱞᱟᱭᱤᱯᱷ ᱠᱷᱚᱱ ᱜᱮ, ᱢᱚᱛᱞᱚᱵ ᱟᱡ ᱨᱮᱱ ᱡᱟᱦᱟᱸᱭ ᱠᱩᱥᱤᱭᱟᱭ ᱠᱟᱱ ᱛᱟᱦᱮᱱᱟ, ᱩᱱᱤ ᱦᱚᱸ ᱮᱴᱟᱜ ᱨᱮ ᱡᱟᱶᱟᱭᱱᱟᱭ ᱟᱨ ᱟᱡ ᱦᱚᱸ ᱱᱤᱛᱚᱜ ᱵᱟᱭ ᱵᱟᱹᱦᱩ ᱟᱠᱟᱱᱟ ᱟᱨ ᱥᱚᱪ ᱥᱚᱪ ᱢᱮᱱᱟᱭ ᱠᱤ ᱪᱮᱫ ᱤᱧ ᱪᱮᱠᱟᱭᱟ᱾ ᱞᱮᱠᱤᱱ ᱱᱚᱣᱟ ᱫᱚ ᱟᱭᱢᱟ ᱜᱟᱱ, ᱱᱚᱣᱟ ᱫᱚ ᱨᱤᱭᱮᱞ ᱞᱟᱭᱤᱯᱷ ᱨᱮᱱᱟᱜ ᱠᱟᱹᱦᱱᱤ ᱠᱟᱱᱟ᱾ ᱞᱮᱠᱤᱱ ᱨᱤᱭᱮᱞ ᱞᱟᱭᱤᱯᱷ ᱨᱮᱫᱚ ᱠᱩᱪ ᱟᱞᱟᱜᱽ ᱜᱮ ᱦᱩᱭᱩᱜ ᱛᱟᱦᱮᱱᱟ ᱜᱟᱛᱮ ᱠᱚ᱾ ᱨᱤᱭᱮᱞ ᱞᱟᱭᱤᱯᱷ ᱨᱮ ᱡᱟᱦᱟᱸ ᱛᱤᱱᱟᱹᱜ ᱞᱟᱭᱤᱯᱷ ᱟᱥᱟᱱ ᱵᱚᱱ ᱧᱮᱞᱟ, ᱩᱱᱟᱹᱜ ᱟᱥᱟᱱ ᱫᱚ ᱞᱟᱭᱤᱯᱷ ᱨᱤᱭᱮᱞ ᱨᱮ ᱵᱟᱹᱱᱩᱜᱼᱟ᱾ ᱨᱤᱭᱮᱞ ᱞᱟᱭᱤᱯᱷ ᱫᱚ ᱩᱱᱟᱹᱜ ᱟᱥᱟᱱ ᱵᱟᱹᱱᱩᱜᱼᱟ ᱡᱟᱦᱟᱸ ᱛᱤᱱᱟᱹᱜ ᱨᱤᱞ ᱨᱮ ᱟᱵᱚ ᱵᱚᱱ ᱧᱮᱞ ᱛᱟᱦᱮᱱᱟ᱾ ᱜᱟᱛᱮ ᱠᱚ, ᱛᱤᱦᱤᱧ ᱱᱚᱣᱟ ᱵᱷᱤᱰᱤᱭᱳ ᱯᱩᱨᱟᱹ ᱯᱮ ᱧᱮᱞ ᱛᱟᱵᱚᱱ ᱯᱮ, ᱟᱨ ᱱᱚᱣᱟ ᱵᱷᱤᱰᱤᱭᱳ ᱨᱮ ᱡᱟᱦᱟᱸ ᱟᱯᱮ ᱯᱮ ᱧᱮᱞ ᱧᱟᱢᱮ ᱠᱟᱱᱟ, ᱱᱩᱭ ᱫᱚ ᱮᱠᱫᱚᱢ ᱚᱨᱤᱡᱤᱱᱟᱞ ᱰᱟᱜᱟᱨ ᱴᱩᱰᱩ ᱠᱟᱱ ᱜᱮᱭᱟ, ᱡᱟᱦᱟᱸ ᱫᱚ ᱥᱟᱱᱛᱷᱟᱞᱤ ᱨᱤᱱᱤᱡ ᱮᱠᱴᱚᱨ ᱠᱟᱱᱟᱭ, ᱟᱨ ᱡᱟᱦᱟᱸ ᱫᱚᱵᱚᱱ ᱢᱮᱱ ᱫᱟᱲᱮᱭᱟᱜᱼᱟ ᱮᱠᱴᱤᱝ ᱠᱩᱭᱤᱱ᱾ ᱠᱟᱯᱷᱤ ᱠᱷᱟᱛᱟᱨᱱᱟᱠ ᱮᱠᱴᱤᱝ ᱢᱮᱱᱟᱜ ᱛᱟᱭᱟ, ᱡᱟᱦᱟᱸ ᱢᱤᱫᱴᱮᱡ ᱯᱷᱤᱞᱢ ᱦᱮᱡ ᱞᱮᱱ ᱛᱟᱭᱟ ᱟᱥᱟ᱾ ᱜᱟᱛᱮ ᱠᱚ, ᱟᱜᱟᱨ ᱱᱚᱣᱟ ᱯᱷᱤᱞᱢ ᱟᱯᱮ ᱯᱮ ᱧᱮᱞ ᱠᱟᱜᱼᱟ ᱢᱮᱱᱠᱷᱟᱱ, ᱥᱮ ᱱᱚᱣᱟ ᱯᱷᱤᱞᱢ ᱨᱮᱱᱟᱜ ᱡᱟᱦᱟᱸ ᱮᱠᱴᱤᱝ ᱯᱮ ᱧᱮᱞ ᱛᱟᱭᱟ ᱥᱮ, ᱢᱤᱫᱴᱮᱡ ᱥᱴᱮᱡᱽ ᱥᱳ ᱨᱮᱦᱚᱸ ᱱᱚᱣᱟ ᱨᱮᱱᱟᱜ ᱯᱟᱨᱯᱷᱚᱨᱢ ᱞᱮᱫᱟᱭ, ᱡᱟᱦᱟᱸ ᱫᱚ ᱧᱮᱞ ᱠᱟᱛᱮ ᱡᱚᱛᱚ ᱦᱚᱲ ᱠᱚ ᱢᱮᱱᱮᱫ ᱛᱟᱦᱮᱸᱫ, "ᱣᱟᱦ, ᱠᱭᱟ ᱮᱠᱴᱤᱝ ᱦᱮ ᱵᱷᱟᱭ, ᱠᱭᱟ ᱮᱠᱴᱤᱝ ᱦᱮ", ᱚᱱᱠᱟ ᱠᱚ ᱢᱮᱱᱮᱫ ᱛᱟᱦᱮᱱᱟ᱾ ᱦᱚᱲ ᱠᱚ ᱢᱮᱱᱮᱫ ᱛᱟᱦᱮᱱᱟ, "ᱮᱠᱴᱤᱝ ᱢᱮᱱᱟᱜ ᱛᱟᱭᱟ ᱱᱩᱭᱟᱜ, ᱫᱟᱢᱫᱟᱨ ᱮᱠᱴᱤᱝ ᱢᱮᱱᱟᱜ ᱛᱟᱭᱟ᱾" ᱜᱟᱛᱮ ᱠᱚ, ᱥᱟᱱᱛᱷᱟᱞᱤ ᱤᱱᱰᱟᱥᱴᱨᱤ ᱨᱮ ᱱᱩᱭ ᱫᱚ ᱟᱭᱟᱜ ᱟᱣᱟᱡᱽ, ᱟᱭᱟᱜ ᱮᱠᱴᱤᱝ ᱠᱮ ᱵᱚᱫᱚᱞᱚᱛ ᱜᱮ ᱟᱵᱚ ᱛᱤᱦᱤᱧ ᱵᱚᱱ ᱵᱟᱲᱟᱭᱮᱭᱟ᱾ ᱥᱟᱱᱛᱷᱟᱞᱤ ᱚᱰᱤᱭᱮᱱᱥ ᱛᱤᱦᱤᱧ ᱠᱚ ᱠᱩᱥᱤᱭᱟᱭᱟ, ᱱᱩᱭᱟᱜ ᱮᱞᱵᱟᱢ, ᱯᱷᱤᱞᱢ ᱥᱮ ᱱᱩᱭᱟᱜ ᱡᱟᱦᱟᱸ ᱥᱴᱮᱡᱽ ᱥᱳ, ᱱᱚᱣᱟ ᱞᱟᱹᱜᱤᱫ ᱠᱩᱥᱤ ᱛᱟᱭᱟ, ᱪᱮᱫᱟᱜ ᱥᱮ ᱱᱩᱭᱟᱜ ᱮᱠᱴᱤᱝ ᱧᱮᱞ ᱞᱟᱹᱜᱤᱫ ᱛᱮ ᱦᱚᱲ, ᱱᱩᱭ ᱨᱮᱱ ᱚᱰᱤᱭᱮᱱᱥ, ᱱᱩᱭ ᱨᱮᱱ ᱯᱷᱮᱱᱥ ᱱᱚᱰᱮ ᱠᱚ ᱯᱚᱦᱚᱸᱪᱟᱜ ᱛᱟᱦᱮᱱᱟ᱾ ᱞᱮᱠᱤᱱ ᱛᱤᱦᱤᱧ ᱜᱟᱛᱮ ᱠᱚ, ᱱᱚᱝᱠᱟᱱᱟᱜ ᱠᱷᱚᱵᱚᱨ ᱦᱤᱡᱩᱜ ᱠᱟᱱᱟ ᱠᱤ ᱵᱟᱯᱞᱟ ᱱᱩᱭᱟᱜ ᱮᱦᱚᱵ ᱪᱩᱠᱟᱹᱣ ᱠᱟᱱᱟ, ᱵᱟᱯᱞᱟ ᱨᱮᱱᱟᱜ ᱡᱟᱦᱟᱸ ᱯᱨᱚᱥᱮᱥ ᱥᱩᱨᱩᱜ ᱠᱟᱱᱟ, ᱚᱱᱟ ᱱᱤᱛᱚᱜ ᱫᱚ ᱮᱦᱚᱵ ᱪᱩᱠᱟᱹᱣ ᱠᱟᱱᱟ ᱟᱨ ᱱᱩᱭᱟᱜ ᱵᱟᱯᱞᱟ ᱦᱚᱸ ᱦᱩᱭᱩᱜ ᱜᱮᱭᱟ, ᱦᱩᱭᱩᱜ ᱜᱮᱭᱟ ᱜᱟᱛᱮ ᱠᱚ᱾ ᱡᱚᱛᱚ ᱦᱚᱲᱟᱜ ᱵᱟᱯᱞᱟ ᱢᱤᱫ ᱫᱤᱱ ᱵᱟᱝ ᱢᱤᱫ ᱫᱤᱱ ᱫᱚ ᱦᱩᱭᱩᱜ ᱠᱟᱱ ᱜᱮᱭᱟ᱾ ᱟᱨ ᱱᱤᱛᱚᱜ ᱰᱟᱜᱟᱨ ᱴᱩᱰᱩ, ᱡᱟᱦᱟᱸ ᱫᱚ ᱦᱤᱨᱳᱭᱤᱱ, ᱥᱟᱱᱛᱷᱟᱞᱤ ᱨᱮᱱ ᱱᱩᱱᱟᱹᱜ ᱢᱟᱞᱴᱤ ᱴᱮᱞᱮᱱᱴ ᱦᱤᱨᱳᱭᱤᱱ, ᱱᱩᱭᱟᱜ ᱦᱚᱸ ᱵᱟᱯᱞᱟ ᱫᱚ ᱦᱩᱭᱩᱜ ᱠᱟᱱ ᱜᱮᱭᱟ᱾ ᱞᱮᱠᱤᱱ ᱚᱠᱚᱭ ᱥᱟᱶᱛᱮ? ᱥᱟᱣᱟᱞ, ᱟᱹᱰᱤ ᱢᱟᱨᱟᱝ ᱥᱟᱣᱟᱞ ᱠᱤ ᱚᱠᱚᱭ ᱥᱟᱶᱛᱮ ᱱᱩᱭᱟᱜ ᱵᱟᱯᱞᱟ ᱦᱩᱭᱩᱜ ᱠᱟᱱᱟ? ᱜᱟᱛᱮ ᱠᱚ, ᱱᱩᱭᱟᱜ ᱵᱟᱯᱞᱟ ᱫᱚ ᱦᱩᱭᱩᱜ ᱠᱟᱱᱟ ᱟᱨ ᱩᱱᱤ ᱫᱚ ᱟᱵᱚ ᱱᱤᱛ ᱦᱟᱹᱵᱤᱡ ᱛᱮ ᱵᱟᱵᱚᱱ ᱵᱟᱲᱟᱭᱟ᱾ ᱪᱮᱫᱟᱜ ᱥᱮ ᱜᱟᱛᱮ ᱠᱚ, ᱱᱤᱛ ᱦᱟᱹᱵᱤᱡ ᱰᱚᱜᱚᱨ ᱴᱩᱰᱩ ᱚᱯᱷᱤᱥᱤᱭᱟᱞ ᱟᱵᱚ ᱱᱚᱣᱟ ᱪᱤᱡᱽ ᱵᱟᱭ ᱞᱟᱹᱭ ᱟᱠᱟᱫ ᱵᱚᱱᱟ ᱠᱤ ᱤᱧᱟᱹᱜ ᱵᱟᱯᱞᱟ ᱦᱩᱭᱩᱜ ᱠᱟᱱᱟ ᱢᱮᱱᱛᱮ᱾ ᱩᱱᱤᱭᱟᱜ ᱯᱳᱥᱴ ᱠᱚ ᱤᱧ ᱪᱮᱠ ᱵᱟᱲᱟ ᱞᱮᱫᱟ, ᱞᱮᱠᱤᱱ ᱵᱟᱹᱧ ᱧᱟᱢ ᱟᱠᱟᱫ ᱱᱤᱛ ᱦᱟᱹᱵᱤᱡ ᱛᱮ᱾ ᱟᱨ ᱤᱱ ᱢᱟᱨᱟᱝ ᱦᱤᱨᱳᱭᱤᱱ ᱠᱟᱱᱟᱭ ᱭᱟᱨ, ᱤᱱ ᱢᱟᱨᱟᱝ ᱦᱤᱨᱳᱭᱤᱱ ᱠᱟᱱᱟᱭ, ᱪᱷᱳᱴᱟ ᱢᱳᱴᱟ ᱦᱚᱲ ᱫᱚ ᱵᱟᱝ ᱠᱟᱱᱟ᱾ ᱪᱷᱳᱴᱟ ᱢᱳᱴᱟ ᱦᱚᱲ ᱫᱚ ᱵᱟᱝ, ᱦᱟᱨ ᱪᱤᱡᱽ ᱟᱵᱚ ᱢᱤᱫᱴᱮᱡ ᱪᱷᱳᱴᱟ ᱢᱳᱴᱟ ᱤᱭᱩᱴᱩᱵᱟᱨᱥ ᱦᱚᱸ ᱟᱹᱰᱤ ᱫᱤᱱ ᱨᱮᱵᱚᱱ ᱨᱤᱵᱤᱞ ᱛᱟᱦᱮᱱᱟ, ᱞᱮᱠᱤᱱ ᱱᱩᱭ ᱢᱟ ᱤᱱ ᱢᱟᱨᱟᱝ ᱮᱠᱴᱨᱮᱥ ᱠᱟᱱᱟᱭ, ᱵᱩᱡᱷᱟᱹᱣ ᱫᱟᱲᱮᱭᱟᱜᱼᱟ ᱵᱚᱱ᱾ ᱛᱚ ᱱᱩᱭᱟᱜ ᱨᱤᱵᱤᱞ ᱫᱚ ᱩᱱ ᱦᱤᱞᱳᱜ ᱜᱮ ᱦᱩᱭᱩᱜᱼᱟ, ᱡᱮ ᱦᱤᱞᱳᱜ ᱨᱮ ᱵᱟᱯᱞᱟ ᱨᱮ ᱦᱟᱸᱜ ᱟᱭᱢᱟ ᱜᱟᱱ ᱦᱚᱲ ᱠᱚ ᱯᱚᱦᱚᱸᱪᱟᱜᱼᱟ ᱟᱨ ᱤᱭᱩᱴᱩᱵᱟᱨᱥ ᱠᱚᱠᱚ ᱯᱚᱦᱚᱸᱪᱟᱜᱼᱟ ᱟᱨ ᱵᱷᱤᱰᱤᱭᱳ ᱠᱚ ᱥᱩᱴᱟ ᱟᱨ ᱵᱷᱤᱰᱤᱭᱳ ᱥᱩᱴ ᱠᱟᱛᱮ ᱟᱵᱚ ᱵᱚᱱ ᱧᱮᱞ ᱧᱟᱢᱮᱭᱟ ᱦᱟᱸᱜ ᱠᱤ ᱰᱚᱜᱚᱨ ᱴᱩᱰᱩ ᱨᱮᱱ ᱡᱟᱶᱟᱭ ᱟᱹᱠᱷᱤᱨ ᱚᱠᱚᱭ ᱠᱟᱱᱟᱭ, ᱚᱠᱚᱭ ᱩᱱᱤ ᱵᱷᱟᱜᱽᱥᱟᱞᱤ ᱤᱱᱥᱟᱱ ᱠᱟᱱᱟᱭ, ᱡᱟᱦᱟᱸ ᱫᱚ ᱩᱱᱟᱹᱜ ᱢᱟᱞᱴᱤ ᱴᱮᱞᱮᱱᱴ ᱦᱤᱨᱳᱭᱤᱱ ᱨᱮᱱ ᱡᱟᱶᱟᱭᱮ ᱵᱮᱱᱟᱜ ᱨᱮᱱᱟᱜ ᱚᱣᱥᱚᱨᱮ ᱧᱟᱢ ᱟᱠᱟᱫᱼᱟ᱾ ᱜᱟᱛᱮ ᱠᱚ, ᱥᱟᱹᱨᱤᱜᱮ ᱡᱟᱦᱟᱸᱭ ᱠᱟᱱ ᱜᱮ, ᱡᱟᱦᱟᱸᱭ ᱤᱱᱥᱟᱱ ᱠᱟᱱ ᱜᱮ, ᱟᱜᱟᱨ ᱰᱚᱜᱚᱨ ᱴᱩᱰᱩ ᱨᱮᱱ ᱡᱟᱦᱟᱸᱭ ᱡᱟᱶᱟᱭᱮ ᱵᱮᱱᱟᱜᱼᱟ, ᱩᱱᱤ ᱫᱚ ᱢᱤᱫᱴᱮᱱ ᱟᱹᱰᱤ ᱢᱟᱨᱟᱝ ᱱᱟᱥᱤᱵᱟᱱ ᱦᱚᱲ ᱜᱮ ᱛᱟᱦᱮᱱᱟ, ᱟᱹᱰᱤ ᱢᱟᱨᱟᱝ ᱱᱟᱥᱤᱵᱟᱱ ᱦᱚᱲ ᱜᱮ ᱛᱟᱦᱮᱱᱟ᱾ ᱪᱮᱫᱟᱜ ᱥᱮ ᱜᱟᱛᱮ ᱠᱚ, ᱢᱤᱫᱴᱮᱱ ᱱᱩᱭ ᱫᱚ ᱚᱱᱠᱟᱱᱤᱡ ᱦᱤᱨᱳᱭᱤᱱ ᱠᱟᱱᱟᱭ, ᱚᱱᱠᱟ ᱢᱟᱞᱴᱤ ᱴᱮᱞᱮᱱᱴ ᱦᱤᱨᱳᱭᱤᱱ ᱠᱟᱱᱟᱭ ᱟᱨ ᱠᱟᱯᱷᱤ ᱵᱤᱭᱩᱴᱤᱯᱷᱩᱞ ᱦᱚᱸ ᱢᱮᱱᱟᱭᱟ᱾ ᱣᱮᱞ, ᱟᱯᱮ ᱯᱮ ᱠᱩᱥᱤᱭᱟᱭᱟ ᱥᱮ ᱵᱟᱝ? ᱟᱯᱮ ᱱᱩᱭᱟᱜ ᱡᱟᱦᱟᱸ ᱯᱷᱮᱥ ᱠᱟᱴ, ᱱᱩᱭᱟᱜ ᱡᱟᱦᱟᱱᱟᱜ ᱮᱠᱴᱤᱝ ᱥᱮ ᱱᱩᱭᱟᱜ ᱨᱚᱲ ᱥᱮ ᱱᱩᱭᱟᱜ ᱟᱣᱟᱡᱽ ᱯᱮ ᱠᱩᱥᱤᱭᱟᱛᱟᱭᱟ ᱥᱮ ᱵᱟᱝ? ᱠᱚᱢᱮᱱᱴ ᱨᱮ ᱚᱞ ᱛᱟᱵᱚᱱ ᱯᱮ ᱟᱨ ᱵᱟᱲᱟᱭ ᱦᱚᱪᱚ ᱵᱚᱱ ᱯᱮ ᱠᱤ ᱥᱟᱱᱛᱷᱟᱞᱤ ᱦᱤᱨᱳᱭᱤᱱ ᱨᱮ ᱥᱟᱱᱟᱢ ᱠᱷᱚᱱ ᱯᱷᱮᱵᱟᱨᱮᱴ ᱦᱤᱨᱳᱭᱤᱱ ᱟᱯᱮ ᱨᱮᱱ ᱚᱠᱚᱭ ᱠᱟᱱᱟᱭ? ᱚᱵᱚᱥᱥᱳᱭ ᱢᱚᱛᱚ ᱟᱵᱚᱣᱟᱜ ᱤᱱᱰᱟᱥᱴᱨᱤ ᱨᱮᱱ ᱦᱤᱨᱳᱭᱤᱱ ᱜᱮ ᱵᱩᱜᱤᱛᱮ ᱢᱮᱱᱟᱜ ᱠᱚᱣᱟ, ᱟᱭᱢᱟ ᱜᱟᱱ ᱦᱤᱨᱳᱭᱤᱱ ᱢᱮᱱᱟᱜ ᱠᱚᱣᱟ, ᱦᱟᱨ ᱮᱠ ᱦᱤᱨᱳᱭᱤᱱᱟᱜ ᱟᱞᱟᱜᱽ ᱟᱞᱟᱜᱽ ᱴᱮᱞᱮᱱᱴ ᱢᱮᱱᱟᱜ ᱛᱟᱠᱚᱣᱟ, ᱦᱟᱨ ᱮᱠ ᱦᱤᱨᱳᱭᱤᱱ ᱟᱞᱟᱜᱽ ᱟᱞᱟᱜᱽ ᱚᱰᱤᱭᱮᱱᱥ ᱠᱚ ᱵᱮᱱᱟᱣ ᱪᱩᱠᱟᱹᱣ ᱟᱠᱟᱫ ᱠᱚᱣᱟ᱾ ᱞᱮᱠᱤᱱ ᱠᱩᱪ ᱚᱱᱠᱟᱱ ᱚᱰᱤᱭᱮᱱᱥ ᱢᱮᱱᱟᱜ ᱠᱚᱣᱟ, ᱡᱚᱛᱚ ᱦᱤᱨᱳᱭᱤᱱ ᱦᱤᱲᱤᱧ ᱠᱟᱛᱮ, ᱡᱚᱛᱚ ᱦᱤᱨᱳᱭᱤᱱ ᱦᱤᱲᱤᱧ ᱠᱟᱛᱮ ᱢᱤᱫᱴᱮᱡ ᱦᱤᱨᱳᱭᱤᱱ ᱜᱮᱠᱚ ᱠᱩᱥᱤᱭᱟᱭᱟ᱾ ᱡᱮᱞᱮᱠᱟ ᱥᱟᱱᱛᱷᱟᱞᱤ ᱤᱱᱰᱟᱥᱴᱨᱤ ᱨᱮᱱ ᱮᱵᱷᱟᱨᱜᱨᱤᱱ ᱦᱤᱨᱳᱭᱤᱱ, ᱱᱤᱛᱚᱜ ᱟᱜᱟᱨ ᱟᱞᱮ ᱨᱮᱱ ᱫᱟᱫᱟ ᱛᱟᱠᱚ ᱥᱮ ᱵᱟᱵᱟ ᱛᱟᱠᱚᱢ ᱠᱩᱞᱤ ᱠᱚᱣᱟ ᱥᱟᱱᱛᱷᱟᱞᱤ ᱤᱱᱰᱟᱥᱴᱨᱤ ᱨᱮ ᱚᱠᱚᱭᱴᱟᱜ ᱵᱮᱥᱴ ᱦᱤᱨᱳᱭᱤᱱ ᱠᱟᱱᱟᱭ, ᱛᱚ ᱪᱮᱫ ᱠᱚ ᱞᱟᱹᱭᱟ ᱵᱟᱲᱟᱭᱟᱯᱮ? ᱵᱟᱲᱟᱭ ᱞᱟᱹᱭᱟᱠᱚ ᱠᱤ ᱱᱩᱭ ᱡᱟᱦᱟᱸ ᱵᱮᱥᱴ ᱦᱤᱨᱳᱭᱤᱱ ᱢᱮᱱᱟᱭᱟ ᱥᱮ, ᱱᱩᱭ ᱫᱚ ᱥᱟᱱᱟᱢ ᱠᱷᱚᱱ ᱢᱚᱡᱽ ᱦᱤᱨᱳᱭᱤᱱ ᱟᱨ ᱮᱠᱴᱤᱝ ᱡᱟᱦᱟᱸ ᱡᱟᱹᱥᱛᱤ ᱠᱷᱟᱛᱟᱨᱱᱟᱠ ᱮᱠᱴᱤᱝ, ᱥᱚᱞᱢᱟ ᱫᱤᱫᱤ᱾ ᱟᱨᱮ ᱣᱟᱦ, ᱥᱚᱞᱢᱟ ᱫᱤᱫᱤ, ᱥᱟᱹᱨᱤ ᱜᱮᱠᱚ ᱞᱟᱹᱭᱟ ᱥᱚᱞᱢᱟ ᱫᱤᱫᱤ ᱠᱟᱱᱟᱭ᱾ ᱞᱮᱠᱤᱱ ᱟᱜᱟᱨ ᱟᱞᱮ ᱨᱮᱱ ᱡᱟᱦᱟᱸ ᱫᱤᱫᱤ ᱛᱟᱠᱚ, ᱜᱚᱜᱚ ᱛᱟᱠᱚ, ᱩᱱᱠᱩᱢ ᱠᱩᱞᱤ ᱠᱚᱣᱟ ᱥᱮ ᱠᱤ ᱥᱟᱱᱛᱷᱟᱞᱤ ᱨᱮᱱ ᱥᱟᱱᱟᱢ ᱠᱷᱚᱱ ᱵᱮᱥᱴ ᱦᱤᱨᱳ ᱫᱚ ᱚᱠᱚᱭᱴᱟᱜ ᱠᱟᱱᱟ, ᱞᱟᱠᱷᱟᱱ ᱥᱚᱨᱮᱱᱟᱜ ᱧᱩᱛᱩᱢ ᱦᱚᱸ ᱵᱟᱠᱚ ᱧᱩᱢᱟ, ᱞᱤᱢᱚᱱ ᱦᱮᱢᱵᱨᱚᱢᱟᱜ ᱧᱩᱛᱩᱢ ᱦᱚᱸ ᱵᱟᱠᱚ ᱧᱩᱢᱟ᱾ ᱟᱨᱮ ᱵᱷᱟᱭ, ᱢᱤᱫᱴᱮᱡ ᱜᱮ ᱢᱮᱱᱟᱭᱟ, ᱯᱨᱮᱢ ᱫᱟ᱾ ᱵᱟᱲᱟᱭ ᱫᱟᱲᱮᱭᱟᱜ ᱵᱚᱱ ᱪᱮᱫ ᱞᱮᱠᱟ ᱠᱨᱮᱡᱽ ᱢᱮᱱᱟᱜᱼᱟ ᱟᱵᱚᱣᱟᱜ ᱥᱟᱱᱛᱷᱟᱞᱤ ᱨᱮᱱᱟᱜ᱾ ᱛᱚ ᱚᱱᱟ ᱮᱡᱽ ᱵᱟᱭ ᱢᱮᱴᱟᱨ ᱫᱟ, ᱡᱮᱞᱮᱠᱟ ᱮᱡᱽ ᱢᱮᱱᱟᱜ ᱛᱟᱵᱚᱱᱟ, ᱡᱮᱞᱮᱠᱟ ᱟᱵᱚ ᱞᱟᱦᱟ ᱡᱟᱦᱟᱸᱭ ᱢᱟᱱ ᱞᱮ ᱪᱚᱨᱚᱠ ᱪᱤᱠᱟᱹᱲ ᱯᱷᱟᱨᱥᱴ ᱯᱷᱤᱞᱢ ᱮ ᱧᱮᱞ ᱟᱠᱟᱫᱼᱟ, ᱟᱨᱮ ᱵᱷᱟᱭ, ᱥᱟᱫᱟ ᱴᱤᱵᱷᱤ ᱨᱮ ᱧᱮᱞ ᱟᱠᱟᱫᱼᱟᱭ, ᱩᱱ ᱥᱚᱢᱚᱭ ᱨᱮ ᱩᱱᱤᱭᱟᱜ ᱫᱤᱢᱟᱜᱽ ᱨᱮ ᱱᱚᱣᱟ ᱜᱮ ᱪᱤᱡᱽ ᱵᱟᱹᱭᱴᱷᱟᱹᱣ ᱮᱱᱟ, ᱱᱚᱣᱟ ᱜᱮ ᱩᱱᱤ ᱱᱚᱝᱠᱟ ᱜᱮ ᱦᱤᱨᱳᱭᱤᱱ ᱧᱮᱞ ᱠᱮᱫᱮᱭᱟ ᱠᱤ ᱟᱹᱰᱤ ᱢᱚᱡᱽ ᱦᱤᱨᱳᱭᱤᱱ ᱠᱟᱱᱟᱭ ᱵᱷᱟᱭ, ᱦᱤᱨᱳ ᱦᱚᱸ ᱟᱹᱰᱤ ᱢᱚᱡᱽ ᱯᱨᱮᱢ ᱫᱟ ᱢᱮᱱᱟᱭᱟ᱾ ᱥᱟᱹᱨᱤ ᱠᱟᱛᱷᱟ ᱠᱟᱱ ᱜᱮᱭᱟ, ᱯᱷᱟᱥᱴ ᱞᱟᱵᱷ, ᱫᱤᱥᱟᱹᱭ ᱛᱟᱵᱚᱱ ᱯᱮ, ᱯᱷᱟᱥᱴ ᱞᱟᱵᱷ ᱱᱚᱣᱟ ᱫᱚ ᱦᱩᱭᱩᱜ ᱠᱟᱱᱟ, ᱵᱟᱲᱟᱭ? ᱛᱚ ᱱᱚᱣᱟ ᱛᱮᱜᱮ ᱟᱵᱚ ᱥᱟᱱᱛᱷᱟᱞᱤ ᱤᱱᱰᱟᱥᱴᱨᱤ ᱨᱮᱱ ᱫᱚ ᱟᱞᱟᱜᱽ ᱟᱞᱟᱜᱽ ᱦᱤᱨᱳᱭᱤᱱ ᱟᱵᱚ ᱵᱚᱱ ᱠᱩᱥᱤᱭᱟᱠᱚᱣᱟ, ᱮᱠᱚᱨᱰᱤᱝ ᱴᱩ ᱟᱵᱚᱣᱟᱜ ᱪᱚᱭᱮᱥ᱾ ᱥᱟᱱᱟᱢ ᱦᱚᱲ ᱫᱚ ᱥᱟᱱᱟᱢ ᱞᱮᱠᱟᱱ ᱦᱤᱨᱳᱭᱤᱱ ᱠᱚ ᱠᱩᱥᱤᱭᱟᱠᱚᱣᱟ᱾ ᱢᱤᱫ ᱵᱟᱨ ᱦᱤᱨᱳᱭᱤᱱ ᱢᱮᱱᱟᱜ ᱠᱚᱣᱟ ᱟᱵᱚ ᱥᱟᱱᱛᱷᱟᱞᱤ ᱤᱱᱰᱟᱥᱴᱨᱤ ᱨᱮ, ᱡᱟᱦᱟᱸ ᱫᱚ ᱦᱟᱨᱮᱠ ᱚᱰᱤᱭᱮᱱᱥ ᱟᱜ ᱢᱮᱫ ᱨᱮ ᱩᱱᱠᱩ ᱫᱚ ᱵᱚᱞᱮ ᱢᱮᱱᱟᱜ ᱠᱚᱣᱟ, ᱟᱸᱠᱷ ᱨᱮᱱ ᱛᱟᱨᱟ ᱠᱟᱱᱟ ᱠᱚ, ᱠᱩᱥᱤᱭᱟᱠᱚᱣᱟ ᱠᱚ ᱠᱤ ᱱᱩᱭ ᱫᱚ ᱢᱚᱡᱽ ᱦᱤᱨᱳᱭᱤᱱ ᱠᱟᱱᱟ᱾ ᱛᱚ ᱱᱤᱛᱚᱜ ᱫᱚ ᱜᱟᱛᱮ ᱠᱚ, ᱵᱷᱤᱰᱤᱭᱳ ᱨᱮᱱᱟᱜ ᱞᱟᱥᱴ ᱯᱟᱨᱴ ᱵᱚᱱ ᱦᱮᱡ ᱟᱠᱟᱱᱟ, ᱟᱨ ᱱᱚᱣᱟ ᱫᱚ ᱦᱩᱭᱩᱜ ᱠᱟᱱᱟ ᱠᱤ ᱰᱟᱜᱟᱨ ᱴᱩᱰᱩ ᱵᱟᱯᱞᱟ ᱟᱹᱠᱷᱤᱨ ᱛᱤᱥ ᱠᱟᱱᱟ? ᱱᱩᱱᱟᱹᱜ ᱵᱟᱠᱣᱟᱥ ᱢᱟᱢ ᱵᱟᱠᱣᱟᱥ ᱠᱮᱫ, ᱰᱟᱜᱟᱨ ᱴᱩᱰᱩ ᱵᱟᱯᱞᱟ ᱞᱟᱹᱭ ᱢᱮ, ᱟᱹᱠᱷᱤᱨ ᱛᱤᱥ ᱠᱟᱱᱟ ᱱᱩᱭᱟᱜ ᱵᱟᱯᱞᱟ? ᱮᱠᱪᱩᱭᱮᱞ ᱨᱮ ᱜᱟᱛᱮ ᱠᱚ, ᱱᱚᱣᱟ ᱥᱟᱹᱨᱤ ᱠᱟᱛᱷᱟᱧ ᱢᱮᱱ ᱠᱷᱟᱱ ᱫᱚ ᱤᱧ ᱦᱚᱸ ᱵᱟᱹᱧ ᱵᱟᱲᱟᱭᱟ᱾ ᱤᱧ ᱦᱚᱸ ᱱᱚᱣᱟ ᱠᱟᱛᱷᱟ ᱵᱟᱹᱧ ᱵᱟᱲᱟᱭᱟ ᱠᱤ ᱰᱟᱜᱟᱨ ᱴᱩᱰᱩ ᱵᱟᱯᱞᱟ ᱛᱤᱥ ᱦᱩᱭᱩᱜ ᱠᱟᱱᱟ᱾ ᱪᱮᱫᱟᱜ ᱥᱮ ᱱᱤᱛᱚᱜ ᱟᱜᱟᱨ ᱦᱚᱨᱚᱜ ᱪᱤᱱᱦᱟᱹ ᱦᱩᱭᱱᱟ, ᱢᱮᱱᱠᱷᱟᱱ ᱵᱟᱯᱞᱟ ᱫᱚ ᱥᱟᱭᱟᱫ ᱥᱩᱨ ᱜᱮᱭᱟ, ᱟᱹᱰᱤ ᱥᱩᱨ ᱜᱮᱭᱟ, ᱵᱚᱦᱚᱛ ᱥᱩᱨ ᱜᱮᱭᱟ᱾ ᱟᱨ ᱦᱳ ᱥᱟᱠᱛᱟ ᱦᱮ ᱠᱤ ᱟᱹᱰᱤ ᱡᱚᱞᱫᱤ ᱟᱵᱚ ᱱᱚᱝᱠᱟᱱᱟᱜ ᱵᱷᱤᱰᱤᱭᱳ ᱢᱤᱫᱴᱮᱡ ᱵᱚᱱ ᱧᱮᱞ ᱧᱟᱢ, ᱡᱟᱦᱟᱸ ᱨᱮ ᱰᱟᱜᱟᱨ ᱴᱩᱰᱩ ᱵᱟᱯᱞᱟ ᱦᱩᱭᱩᱜ ᱠᱟᱱᱟ, ᱚᱱᱟ ᱨᱤᱭᱮᱞ ᱞᱟᱭᱤᱯᱷ ᱨᱮᱱᱟᱜ ᱵᱟᱯᱞᱟ᱾ ᱨᱤᱭᱮᱞ ᱞᱟᱭᱤᱯᱷ ᱨᱮᱱᱟᱜ ᱵᱟᱯᱞᱟ ᱢᱟ ᱟᱭᱢᱟ ᱵᱚᱱ ᱧᱮᱞ ᱟᱠᱟᱫ ᱛᱟᱭ ᱜᱮᱭᱟ, ᱞᱮᱠᱤᱱ ᱜᱟᱛᱮ ᱠᱚ, ᱨᱤᱭᱮᱞ ᱞᱟᱭᱤᱯᱷ ᱨᱮᱱᱟᱜ ᱵᱟᱯᱞᱟ ᱵᱚᱱ ᱧᱮᱞ ᱧᱟᱢ ᱛᱟᱭᱟ᱾ ᱟᱨ ᱱᱚᱣᱟ ᱵᱟᱯᱞᱟ ᱨᱮ ᱟᱜᱟᱨ ᱟᱯᱮ ᱚᱱᱟ ᱥᱩᱨ ᱨᱮᱱ ᱦᱚᱲ ᱠᱟᱱᱟ ᱯᱮ, ᱮᱠᱪᱩᱭᱮᱞ ᱨᱮ ᱯᱚᱦᱪᱟᱜ ᱛᱟᱵᱚᱱ ᱯᱮ ᱰᱟᱜᱟᱨ ᱴᱩᱰᱩᱣᱟᱜ ᱵᱟᱯᱞᱟ ᱨᱮ᱾ ᱪᱮᱫᱟᱜ ᱥᱮ ᱜᱟᱛᱮ ᱠᱚ, ᱡᱟᱦᱟᱸ ᱛᱤᱱᱟᱹᱜ ᱜᱮ ᱚᱸᱰᱮ ᱥᱩᱨ ᱥᱩᱨ ᱨᱮ ᱤᱭᱩᱴᱩᱵᱟᱨ ᱢᱮᱱᱟᱜ ᱠᱚᱣᱟ, ᱡᱚᱛᱚ ᱦᱚᱲ ᱠᱚ ᱯᱚᱦᱪᱟᱜ ᱜᱮᱭᱟ ᱦᱟᱸᱜ᱾ ᱡᱮᱞᱮᱠᱟ ᱱᱤᱛᱚᱜ ᱦᱚᱨᱚᱜ ᱨᱮ, ᱥᱟᱨ ᱥᱟᱹᱜᱩᱱ ᱨᱮ ᱵᱷᱤᱰᱤᱭᱳ, ᱵᱞᱚᱜᱥ ᱵᱷᱤᱰᱤᱭᱳ ᱵᱮᱱᱟᱣ ᱠᱟᱛᱮ ᱠᱚ ᱟᱯᱞᱳᱰ ᱠᱟᱜᱼᱟ, ᱵᱟᱯᱞᱟ ᱨᱮᱱᱟᱜ ᱵᱷᱤᱰᱤᱭᱳ ᱦᱚᱸᱠᱚ ᱟᱯᱞᱳᱰ ᱛᱟᱵᱚᱱ ᱜᱮᱭᱟ ᱦᱟᱸᱜ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱟᱨ ᱧᱟᱯᱟᱢ ᱠᱟᱱᱟ ᱵᱚᱱ ᱥᱟᱱᱛᱟᱲᱤ ᱨᱮᱱᱟᱜ ᱟᱨ ᱢᱤᱫᱴᱮᱡ ᱵᱷᱤᱰᱤᱭᱳ ᱨᱮ᱾ ᱱᱚᱣᱟ ᱵᱷᱤᱰᱤᱭᱳ ᱠᱮ ᱱᱤᱪᱮ ᱡᱟᱦᱟᱱᱟᱜ ᱯᱮ ᱠᱚᱢᱮᱱᱴ ᱫᱟᱲᱮᱭᱟᱜ, ᱠᱚᱢᱮᱱᱴ ᱛᱟᱵᱚᱱ ᱯᱮ ᱭᱟᱨ᱾ ᱪᱮᱫᱟᱜ ᱥᱮ ᱥᱟᱱᱛᱟᱲᱤ ᱤᱱᱰᱟᱥᱴᱨᱤ ᱨᱮ ᱟᱭᱢᱟ ᱜᱟᱱ ᱦᱤᱨᱳ, ᱟᱭᱢᱟ ᱜᱟᱱ ᱦᱤᱨᱳᱭᱤᱱ, ᱟᱭᱢᱟ ᱜᱟᱱ ᱚᱰᱤᱭᱮᱱᱥ ᱢᱮᱱᱟᱜ ᱵᱚᱱᱟ, ᱞᱮᱠᱤᱱ ᱠᱚᱢᱮᱱᱴ ᱢᱟ ᱡᱟᱹᱛᱤ ᱜᱮ ᱵᱟᱯᱮ ᱠᱚᱢᱮᱱᱴ, ᱵᱷᱤᱭᱩᱡᱽ ᱵᱟᱯ ᱨᱮ, ᱠᱚᱢᱮᱱᱴ ᱢᱤᱫᱴᱮᱡ ᱦᱚᱸ ᱵᱟᱝ᱾ ᱪᱮᱫ ᱵᱟᱛ ᱠᱟᱱᱟ ᱭᱟᱨ ᱱᱚᱣᱟ ᱫᱚ? ᱠᱚᱢᱮᱱᱴ ᱛᱟᱵᱚᱱ ᱯᱮ, ᱫᱟᱵᱟᱣ ᱠᱟᱛᱮ ᱠᱚᱢᱮᱱᱴ ᱛᱟᱵᱚᱱ᱾ ᱠᱚᱢᱮᱱᱴ ᱨᱮ ᱠᱚᱱ ᱵᱟᱨᱟ ᱯᱚᱭᱥᱟ ᱞᱟᱜᱟᱜ ᱠᱟᱱᱟ? ᱟᱨ ᱮᱜᱮᱨ ᱨᱮᱭᱟᱜ ᱢᱚᱱ ᱢᱮᱱᱟᱜ ᱛᱟᱯᱮ ᱠᱷᱟᱱ ᱮᱜᱮᱨ ᱦᱚᱸ ᱠᱚᱢᱮᱱᱴ ᱛᱟᱵᱚᱱ ᱯᱮ ᱭᱟᱨ᱾ ᱠᱚᱢ ᱥᱮ ᱠᱚᱢ ᱱᱚᱣᱟ ᱛᱚ ᱵᱟᱲᱟᱭᱚᱜᱼᱟ ᱠᱤ ᱚᱠᱟ ᱡᱟᱭᱜᱟ ᱠᱷᱚᱱ ᱯᱮ ᱠᱚᱢᱮᱱᱴ ᱮᱫᱟ᱾ ᱥᱟᱱᱟᱢ ᱠᱷᱚᱱ ᱞᱟᱦᱟᱨᱮ ᱮᱜᱮᱨ ᱟᱜᱟᱨ ᱯᱮ ᱠᱚᱢᱮᱱᱴ ᱮᱫᱟ, ᱢᱮᱱᱠᱷᱟᱱ ᱛᱚ ᱚᱱᱟ ᱮᱜᱮᱨ ᱠᱚᱢᱮᱱᱴ ᱨᱮᱦᱚᱸ, ᱮᱜᱮᱨ ᱟᱜᱟᱨ ᱯᱮ, ᱢᱚᱛᱞᱚᱵ ᱯᱮ ᱠᱚᱢᱮᱱᱴ ᱨᱮᱦᱚᱸ ᱟᱯᱮᱭᱟᱜ ᱡᱟᱭᱜᱟ ᱫᱚ ᱞᱟᱹᱭ ᱛᱟᱵᱚᱱ ᱯᱮ, ᱛᱟᱠᱤ ᱵᱟᱲᱟᱭᱚᱜᱼᱟ ᱠᱤ ᱟᱯᱮ ᱚᱠᱟ ᱠᱷᱚᱱ ᱯᱮ ᱱᱚᱣᱟ ᱵᱷᱤᱰᱤᱭᱳ ᱯᱮ ᱧᱮᱞ ᱮᱫᱟ᱾ ᱮᱠᱪᱩᱭᱮᱞ ᱨᱮ ᱜᱟᱛᱮ ᱠᱚ, ᱟᱜᱟᱨ ᱡᱟᱦᱟᱸᱭ ᱱᱮᱯᱟᱞ ᱠᱷᱚᱱ ᱱᱚᱣᱟ ᱵᱷᱤᱰᱤᱭᱳ ᱯᱮ ᱧᱮᱞ ᱮᱫᱟ, ᱵᱟᱝᱞᱟᱫᱮᱥ ᱠᱷᱚᱱ ᱡᱟᱦᱟᱸᱭ ᱱᱚᱣᱟ ᱵᱷᱤᱰᱤᱭᱳ ᱯᱮ ᱧᱮᱞ ᱮᱫᱟ, ᱡᱟᱦᱟᱸᱭ ᱥᱤᱠᱤᱢ ᱠᱷᱚᱱ ᱱᱚᱣᱟ ᱵᱷᱤᱰᱤᱭᱳ ᱯᱮ ᱧᱮᱞ ᱮᱫᱟ, ᱥᱮ ᱡᱟᱦᱟᱸ ᱠᱷᱚᱱ ᱮᱴᱟᱜ ᱡᱟᱭᱜᱟ ᱠᱷᱚᱱ ᱢᱮᱱᱟᱜ ᱯᱮᱭᱟ, ᱛᱚ ᱟᱯᱮ ᱫᱚ ᱡᱚᱞᱫᱤ ᱠᱚᱢᱮᱱᱴ ᱛᱟᱵᱚᱱ ᱯᱮ ᱭᱟᱨ, ᱪᱮᱫᱟᱜ ᱥᱮ ᱟᱵᱟᱥ ᱥᱚᱪ ᱢᱮᱱᱟᱜᱼᱟ ᱠᱤ ᱟᱯᱮ ᱛᱟᱠ ᱱᱚᱣᱟ ᱵᱷᱤᱰᱤᱭᱳ ᱯᱚᱦᱪᱟᱣ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ ᱜᱟᱛᱮ ᱠᱚ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱫᱷᱟᱢᱟᱠᱮᱫᱟᱨ ᱰᱚᱠᱩᱢᱮᱱᱴᱟᱨᱤ ᱥᱟᱛᱷ ᱨᱮ ᱢᱤᱫᱴᱮᱡ ᱤᱱᱯᱷᱚᱨᱢᱮᱴᱤᱵᱷ ᱵᱷᱤᱰᱤᱭᱳ ᱞᱮᱠᱟᱛᱤᱧ ᱦᱤᱡᱩᱜ ᱠᱟᱱ ᱛᱟᱵᱚᱱᱟ ᱦᱟᱸᱜ ᱱᱮᱠᱥᱴ ᱰᱮ᱾ ᱟᱨ ᱚᱱᱟ ᱵᱷᱤᱰᱤᱭᱳ ᱫᱚ ᱠᱟᱯᱷᱤ ᱯᱟᱣᱟᱨᱯᱷᱩᱞ ᱟᱨ ᱡᱚᱵᱚᱨᱡᱚᱥᱛ ᱵᱷᱤᱰᱤᱭᱳ ᱛᱟᱦᱮᱱ ᱛᱟᱵᱚᱱᱟ ᱦᱟᱸᱜ᱾ ᱛᱚᱵᱮ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱹᱰᱤ ᱟᱨ ᱢᱤᱫᱴᱮᱡ ᱫᱷᱟᱢᱟᱠᱮᱫᱟᱨ ᱵᱷᱤᱰᱤᱭᱳ ᱨᱮ᱾ ᱜᱟᱛᱮ ᱠᱚ, ᱱᱚᱛᱮ ᱟᱹᱰᱤ ᱡᱟᱹᱥᱛᱤ ᱦᱩᱰᱩᱨ ᱵᱤᱡᱽᱞᱤ ᱟᱨ ᱫᱟᱜ ᱮᱫᱟ, ᱡᱟᱦᱟᱸ ᱣᱟᱡᱟᱛᱮ ᱞᱟᱭᱤᱱ ᱠᱟᱴᱟᱣ ᱠᱟᱱᱟ ᱭᱟᱨ᱾ ᱟᱵᱚᱣᱟᱜ ᱪᱷᱳᱴᱟ ᱢᱳᱴᱟ ᱡᱮ ᱥᱴᱩᱰᱤᱭᱳ ᱢᱮᱱᱟᱜ ᱛᱟᱵᱚᱱᱟ ᱥᱮ, ᱚᱱᱟ ᱥᱮᱴᱟᱯ ᱨᱮᱦᱚᱸ ᱵᱟᱹᱧ ᱥᱩᱴ ᱫᱟᱲᱮᱭᱟᱜ ᱠᱟᱱᱟ᱾ ᱠᱟᱨᱚᱱ ᱢᱮᱱᱟᱜᱼᱟ, ᱪᱮᱫᱟᱜ ᱥᱮ ᱟᱹᱰᱤ ᱡᱟᱹᱥᱛᱤ ᱞᱟᱭᱤᱱ ᱠᱟᱴᱟᱜ ᱠᱟᱱᱟ᱾ ᱛᱚ ᱡᱟᱵᱤ ᱢᱮᱱᱫᱟ ᱦᱮᱞᱳ ᱫᱳᱥᱛᱳ, ᱤᱱᱟᱹᱜ ᱢᱮᱱᱤᱧ ᱢᱮᱱᱫᱟ ᱟᱨ ᱞᱟᱭᱤᱱ ᱠᱟᱴᱟᱜ ᱠᱟᱱᱟ᱾ ᱛᱚ ᱚᱱᱟ ᱯᱨᱚᱵᱞᱮᱢᱥ, ᱵᱟᱴ ᱱᱚᱣᱟ ᱫᱚ ᱤᱧᱟᱹᱜ ᱯᱨᱚᱵᱞᱮᱢ ᱠᱟᱱᱟ, ᱟᱯᱮᱭᱟᱜ ᱯᱨᱚᱵᱞᱮᱢ ᱫᱚ ᱵᱟᱝ᱾ ᱦᱟᱢᱮᱥᱟ ᱯᱮ ᱮᱰᱡᱟᱥᱴ ᱠᱟᱜ ᱛᱟᱵᱚᱱᱟ ᱱᱤᱛ ᱠᱷᱚᱱ, ᱞᱟᱦᱟ ᱠᱷᱚᱱ ᱱᱤᱛ ᱦᱟᱹᱵᱤᱡ, ᱟᱨ ᱱᱤᱛ ᱦᱚᱸ ᱮᱰᱡᱟᱥᱴ ᱛᱟᱵᱚᱱ ᱯᱮ᱾ ᱵᱮᱠᱜᱨᱟᱣᱩᱱᱰ ᱱᱚᱜᱼᱚᱭ ᱱᱚᱝᱠᱟ ᱢᱮᱱᱟᱜᱼᱟ, ᱟᱞᱚ ᱯᱮ ᱴᱮᱱᱥᱚᱱᱚᱜ ᱛᱟᱵᱚᱱᱟ᱾ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾